ᱰᱟᱹᱝᱨᱤ, ᱟᱢ ᱰᱟᱹᱝᱨᱤ᱾ ᱢᱟ, ᱢᱟ, ᱢᱟ᱾ ᱢᱟ ᱧᱮᱞᱮ ᱢᱮ, ᱦᱟᱱᱟ ᱵᱮᱸᱜᱟᱲ ᱞᱟᱴᱟ ᱥᱮᱱ ᱛᱟᱭ ᱥᱮᱱᱚᱜ ᱠᱟᱱᱟ᱾ ᱭᱟ ᱰᱟᱹᱝᱨᱤ ᱚᱱᱛᱮ ᱨᱮ ᱵᱟᱝᱟ᱾ ᱜᱷᱩᱨ ᱵᱟ᱾ ᱭᱟ ᱜᱷᱩᱨ ᱵᱟ ᱰᱟᱹᱝᱨᱤ᱾ ᱧᱮᱞᱮ ᱠᱟᱱᱟᱢ ᱱᱩᱭ᱾ ᱭᱟ ᱜᱚᱲᱟ, ᱭᱟ ᱜᱚᱲᱟ ᱥᱮᱱ ᱵᱚᱞᱚᱱ ᱢᱮ᱾ ᱥᱟᱞᱟ ᱰᱟᱹᱝᱨᱤ᱾ ᱮ ᱰᱟᱹᱝᱨᱤ, ᱮᱠᱫᱚᱢ ᱵᱟᱴᱟᱣ ᱦᱚᱪᱚᱭᱮᱫ ᱢᱮᱭᱟ ᱞᱟᱝ᱾ ᱢᱤᱫ ᱦᱟᱯᱟ ᱞᱟᱝ ᱮᱢᱟ ᱠᱟᱱ ᱢᱮ ᱠᱷᱟᱱ ᱱᱟ᱾ ᱟᱢ ᱨᱟᱸᱰᱤ ᱵᱩᱰᱷᱤ, ᱱᱚᱰᱮ ᱢᱩᱱᱜᱟᱹ ᱟᱲᱟᱜ ᱥᱮᱫ ᱮᱢ ᱦᱮᱡ ᱟᱠᱟᱱᱟ ᱵᱟᱱᱟ? ᱦᱚᱞᱟ ᱜᱤᱧ ᱪᱟᱞᱟᱣ ᱞᱮᱱᱟ ᱟᱢ ᱴᱷᱮᱱ᱾ ᱨᱟᱹᱥᱩᱱ ᱠᱚᱭ ᱢᱮᱛᱟᱜ ᱢᱤᱧ ᱢᱩᱱᱜᱟᱹ ᱟᱲᱟᱜ ᱥᱟᱞᱟᱜ ᱢᱮᱥᱟᱭ᱾ ᱵᱟᱢ ᱟᱸᱡᱚᱢ ᱞᱮᱫᱟ, ᱱᱚᱰᱮᱢ ᱫᱟᱹᱲ ᱦᱮᱡ ᱟᱠᱟᱱᱟ ᱵᱟᱱᱟ? ᱩᱴᱷᱟᱹᱣ ᱫᱚ ᱚᱱᱟ ᱢᱮᱛᱟᱢ ᱠᱟᱱᱟ, ᱩᱴᱷᱟᱹᱣ ᱢᱮ ᱤᱧᱟᱹᱜ ᱟᱲᱟᱜ ᱠᱷᱚᱱ᱾ ᱩᱴᱷᱟᱹᱜ ᱠᱟᱱᱟᱢ ᱥᱮ ᱮᱢᱟᱢᱟᱞᱟᱝ ᱦᱟᱸᱜ ᱟᱢ ᱫᱚ᱾ ᱩᱴᱷᱟᱹᱣ ᱫᱚ ᱢᱮ, ᱦᱮᱸ᱾ ᱭᱟ, ᱱᱩᱠᱤᱱ ᱦᱟᱲᱟᱢ ᱵᱩᱲᱦᱤ ᱫᱚ ᱠᱩᱠᱢᱩ ᱠᱤᱱ ᱧᱮᱞᱮᱜᱼᱟ ᱥᱮ ᱥᱚᱛᱮ ᱛᱮᱠᱤᱱ ᱨᱚᱲᱮᱜᱼᱟ? ᱭᱟ, ᱥᱩᱠ ᱛᱮᱜᱮ ᱵᱟᱹᱠᱤᱱ ᱡᱟᱹᱯᱤᱫ ᱦᱚᱪᱚᱣᱟᱹᱧ ᱠᱟᱱᱟ᱾ ᱤᱧ ᱵᱷᱟᱹᱵᱤ ᱞᱮᱜᱼᱟ ᱱᱟᱥᱮᱱᱟᱜ ᱤᱧ ᱨᱮᱥᱴ ᱧᱚᱜᱟ᱾ ᱦᱚᱧᱦᱟᱨᱤᱧ ᱦᱟᱲᱟᱢ ᱢᱟ ᱦᱟᱲᱟᱢ, ᱦᱟᱹᱱᱤ ᱚᱠᱟᱨᱮ ᱰᱟᱹᱝᱨᱤ ᱧᱮᱞ ᱧᱟᱢ ᱠᱮᱫᱮᱭᱟ? ᱪᱮᱫ ᱤᱧ ᱞᱟᱹᱭᱟ? ᱟᱨ ᱱᱩᱭ ᱚᱠᱚᱭ ᱨᱟᱺᱰᱤ ᱵᱩᱰᱷᱤ ᱧᱮᱞ ᱧᱟᱢ ᱠᱮᱫᱮᱭᱟ, ᱢᱩᱱᱜᱟᱹ ᱟᱲᱟᱜ ᱥᱤᱫ ᱮ ᱢᱟᱱᱟᱭᱮ ᱠᱟᱱᱟ᱾ ᱭᱟ, ᱱᱚᱰᱮ ᱫᱚ ᱜᱤᱛᱤᱡ ᱟᱠᱟᱱᱟ ᱵᱤᱱ ᱥᱮ ᱫᱤᱱ ᱵᱮᱲᱟ ᱞᱮᱠᱟ ᱵᱤᱱ ᱵᱩᱡᱷᱟᱹᱣᱮᱜᱼᱟ ᱟᱹᱵᱤᱱ ᱫᱚ? ᱥᱩᱠ ᱛᱮᱜᱮ ᱵᱟᱹᱠᱤᱱ ᱜᱤᱛᱤᱡ ᱦᱚᱪᱚᱧ ᱠᱟᱱᱟ᱾ ᱱᱟᱹᱭᱦᱟᱹᱨ ᱨᱮᱱᱟᱜ ᱴᱮᱱᱥᱚᱱ ᱱᱚᱝᱠᱟᱱᱟᱜ, ᱪᱮᱫᱟᱜ ᱡᱮᱧ ᱦᱮᱡ ᱮᱱᱟ? ᱛᱮᱦᱮᱧ ᱫᱚ ᱱᱚᱝᱠᱟ ᱜᱮ ᱵᱮᱸᱜᱮᱫ ᱠᱟᱛᱮᱫ ᱜᱤᱧ ᱟᱸᱜᱟᱭᱟ, ᱵᱟᱠᱷᱟᱡ ᱟᱫᱚ ᱪᱮᱫ ᱮᱢ ᱪᱤᱠᱟᱹᱭᱟ? ᱱᱩᱠᱤᱱ ᱴᱟᱴᱠᱟ ᱜᱮ ᱪᱮᱫ ᱠᱚᱪᱚ ᱠᱤᱱ ᱨᱚᱲᱮᱜᱼᱟ, ᱢᱟ ᱵᱟᱠᱷᱟᱡ ᱪᱤᱞᱤ ᱠᱚ ᱵᱷᱟᱹᱵᱤ ᱠᱟᱛᱮᱫ ᱤᱧ ᱠᱤᱱ ᱚᱫᱷᱟᱭᱤᱧ ᱢᱟ᱾ ᱛᱮᱦᱮᱧ ᱫᱩᱲᱩᱵᱼᱟ ᱱᱤᱝᱠᱟᱹ ᱨᱮᱜᱮ, ᱠᱚᱭᱚᱜ ᱠᱟᱠᱤᱱᱟᱹᱧ ᱪᱮᱫ ᱠᱚᱠᱤᱱ ᱪᱤᱠᱟᱹᱭᱮᱜᱼᱟ᱾ Oh no! ᱨᱩᱭ ᱦᱮ, ᱨᱩᱭ ᱦᱮ, ᱭᱟ ᱡᱟᱶᱟᱭ ᱞᱟᱹᱜᱤᱫ ᱦᱟᱺᱰᱤ ᱟᱹᱜᱩ ᱢᱮᱥᱮ ᱛᱟᱞᱟᱝ᱾ ᱭᱟ ᱡᱟᱶᱟᱭ ᱵᱤᱫᱟᱹᱭ ᱢᱟ ᱨᱩᱭ ᱦᱮ, ᱦᱟᱺᱰᱤ ᱛᱟᱞᱟᱝ ᱟᱹᱜᱩ ᱢᱮᱥᱮ᱾ Oh no! ᱭᱟ ᱦᱟᱺᱰᱤ ᱧᱩ ᱛᱟᱞᱟᱝ ᱡᱟᱶᱟᱭ ᱨᱩᱭ ᱦᱮ᱾ ᱨᱩᱭ ᱦᱮ ᱵᱟᱝ ᱢᱟᱱᱮ ᱠᱟᱛᱷᱟ᱾ ᱟᱨᱦᱚᱸ ᱚᱠᱚᱭ ᱨᱩᱭ ᱦᱮᱭ ᱧᱟᱢ ᱠᱮᱫᱮᱭᱟ? ᱦᱩᱥ, ᱤᱧ ᱫᱚ ᱯᱟᱜᱽᱞᱟ ᱪᱟᱵᱟᱜ ᱟᱹᱧ ᱱᱚᱰᱮ ᱫᱚ᱾ ᱮᱱᱟ ᱦᱚᱞᱟ 5 ᱴᱟᱠᱟ ᱨᱮᱱᱟᱜ ᱦᱟᱺᱰᱤᱧ ᱮᱢᱟᱫ ᱢᱮᱭᱟ ᱢᱟᱜᱽᱲᱟ ᱛᱮ, ᱵᱟᱢ ᱟᱸᱡᱚᱢ ᱞᱮᱫᱼᱟ, ᱫᱟᱹᱲ ᱦᱮᱡ ᱟᱠᱟᱱᱟᱢ ᱚᱱᱟ ᱦᱟᱺᱰᱤ ᱧᱩ ᱜᱮ ᱵᱟ᱾ ᱠᱷᱩᱫᱟᱹᱣ ᱢᱮᱭᱟ ᱞᱟᱝ ᱟᱢ ᱦᱟᱲᱟᱢ ᱫᱩᱧ ᱢᱮᱛᱟᱢ ᱠᱟᱱᱟ, ᱩᱴᱷᱟᱹᱣ ᱦᱚᱫᱚᱜ ᱢᱮ᱾ ᱫᱤᱱ ᱜᱮ ᱵᱟᱹᱠᱤ ᱛᱮᱜᱮ ᱧᱩᱭ ᱛᱤᱧᱟ᱾ ᱩᱴᱷᱟᱹᱣ ᱢᱮᱧ ᱢᱮᱛᱟᱢ ᱠᱟᱱᱟ ᱤᱧᱟᱹᱜ ᱚᱲᱟᱜ ᱠᱷᱚᱱ᱾ ᱪᱟᱞᱟᱜ ᱢᱮ ᱨᱮ᱾ ᱛᱮᱦᱮᱧ ᱫᱚ ᱤᱧ ᱫᱚ ᱵᱟᱹᱧ ᱡᱟᱹᱯᱤᱫ ᱫᱟᱲᱮᱭᱟᱜᱼᱟ ᱛᱮᱦᱮᱧ ᱫᱚ᱾ ᱪᱮᱫᱟᱜ ᱡᱤᱧ ᱦᱮᱡ ᱮᱱᱟ? ᱱᱩᱱᱟᱹᱜ ᱴᱮᱱᱥᱚᱱ ᱱᱟᱹᱭᱦᱟᱹᱨᱤᱧ ᱵᱟᱲᱟᱭ ᱞᱮᱠᱷᱟᱱ ᱫᱚ ᱵᱟᱹᱧ ᱦᱮᱡ ᱠᱚᱜᱼᱟ᱾ ᱴᱮᱱᱥᱚᱱ, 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 ᱫᱚᱢᱮ ᱡᱳᱨ ᱴᱮᱱᱥᱚᱱᱤᱧ ᱵᱩᱡᱷᱟᱹᱣᱮᱫᱼᱟ᱾ ᱱᱩᱠᱤᱱ ᱦᱚᱲ ᱫᱚᱠᱤᱱ ᱚᱠᱟᱭᱮᱱᱟ? ᱪᱮᱫ ᱮᱢ ᱞᱟᱹᱭᱟ, ᱥᱮᱛᱟᱜ ᱮᱱᱟᱝ ᱨᱮ ᱥᱮᱛᱟᱜ ᱟᱠᱟᱱᱟ, ᱮᱱᱛᱮ ᱨᱮᱦᱚᱸ ᱱᱤᱛ ᱫᱷᱟᱹᱵᱤᱡ ᱜᱮ ᱚᱠᱚᱭ ᱦᱚᱸ ᱟᱹᱣᱨᱤᱧ ᱧᱮᱞ ᱧᱟᱢ ᱠᱤᱱᱟ᱾ ᱪᱮᱫ ᱡᱤᱠᱤᱱ ᱪᱤᱠᱟᱹᱭᱮᱫᱼᱟ? ᱤᱧᱟᱹᱜ ᱡᱤᱱᱤᱥ ᱠᱚ, ᱤᱧᱟᱹᱜ ᱚᱱᱟ ᱵᱮᱜᱽ ᱨᱮ ᱛᱟᱦᱮᱸ ᱠᱟᱱᱟ ᱡᱟᱦᱟᱸ ᱛᱤᱱᱟᱹᱜ ᱡᱤᱱᱤᱥ, ᱡᱷᱚᱛᱚ ᱚᱲᱟᱜ ᱵᱷᱤᱛᱤᱨ ᱠᱤᱱ ᱫᱚᱦᱚ ᱠᱟᱜᱼᱟ᱾ ᱚᱠᱟ ᱨᱮᱠᱤᱱ ᱫᱚᱦᱚ ᱠᱟᱜᱼᱟ, ᱯᱟᱱᱛᱮ ᱧᱟᱢ ᱦᱚᱸ ᱢᱩᱥᱠᱤᱞ᱾ ᱟᱨ ᱚᱱᱠᱟ ᱪᱮᱫ ᱥᱟᱵ ᱠᱟᱛᱮ ᱮᱢ ᱪᱟᱞᱟᱣ ᱜᱚᱫᱚᱜᱼᱟ ᱦᱟᱸᱜ ᱵᱚᱥ ᱥᱴᱮᱱᱰ, ᱚᱱᱠᱟ ᱵᱟᱝ ᱜᱟᱱᱚᱜ ᱠᱟᱱᱟ᱾ ᱱᱩᱠᱤᱱ ᱞᱟᱹᱭ ᱦᱚᱴᱚ ᱫᱚᱨᱠᱟᱨ, ᱟᱨ ᱵᱟᱝ ᱡᱟᱦᱟᱱᱟᱜ ᱛᱚ ᱢᱤᱫᱴᱟᱝ ᱨᱚᱯᱚᱲ ᱢᱮᱱᱟᱜ ᱠᱟᱜ, ᱱᱩᱠᱤᱱ ᱦᱚᱲᱮᱢ ᱧᱟᱢ ᱠᱤᱱᱟ ᱛᱚᱵᱮ ᱛᱚᱢ ᱨᱚᱯᱚᱲᱟ᱾ ᱚᱠᱟ, ᱪᱮᱫ ᱤᱧ ᱞᱟᱹᱭᱟ? ᱮ ᱵᱟ, ᱵᱟ, ᱮ ᱵᱟ, ᱫᱮᱞᱟ ᱥᱮ ᱠᱟᱹᱴᱤᱡ ᱚᱰᱚᱠᱚᱜ ᱵᱤᱱ᱾ ᱚᱠᱟᱭᱮᱱᱟ ᱵᱤᱱ? ᱪᱟᱞᱟᱜ ᱠᱟᱱᱟᱞᱤᱧ ᱡᱟᱶᱟᱭ᱾ ᱛᱚᱠᱷᱚᱱ ᱚᱰᱚᱠᱚᱜ ᱵᱤᱱ ᱵᱮᱜᱽ ᱠᱚ ᱟᱹᱜᱩ ᱠᱟᱛᱮ᱾ ᱟᱨ ᱟᱭᱳᱭ ᱚᱠᱟᱭᱮᱱᱟᱭ? ᱪᱟᱞᱟᱜ ᱠᱟᱱᱟᱞᱤᱧ, ᱪᱟᱞᱟᱜ᱾ ᱦᱤᱡᱩᱜ ᱵᱤᱱ ᱞᱚᱜᱚᱱ᱾ ᱮᱸᱜᱟᱛ᱾ ᱯᱟᱨᱠᱚᱢ ᱫᱷᱟᱨᱮ ᱜᱟᱸᱰᱮ ᱜᱚᱫ ᱟᱠᱟᱱᱟ᱾ ᱪᱮᱫ ᱵᱤᱱ ᱜᱤᱛᱤᱡ ᱠᱟᱱᱟ? ᱯᱟᱨᱠᱚᱢ ᱫᱷᱟᱨᱮ ᱜᱟᱸᱰᱮ ᱜᱚᱫ ᱟᱠᱟᱱᱟ᱾ ᱟᱫᱚ ᱫᱩᱲᱩᱵ ᱠᱟᱛᱮ, ᱡᱤᱨᱟᱹᱣ ᱠᱟᱛᱮ ᱵᱤᱱ ᱦᱤᱡᱩᱜᱼᱟ ᱥᱮ ᱪᱮᱫ? ᱪᱟᱞᱟᱜ ᱠᱟᱱᱟᱞᱤᱧ᱾ ᱜᱟᱰᱟ ᱥᱮᱱ ᱠᱚᱫᱚ ᱵᱤᱱ ᱥᱮᱱ ᱦᱮᱡ ᱮᱱᱟ ᱥᱮ ᱵᱟᱝ? ᱡᱚᱛᱚ ᱪᱟᱵᱟ ᱟᱠᱟᱱᱟ, ᱡᱚᱢ ᱦᱚᱸᱞᱤᱧ ᱡᱚᱢ ᱦᱩᱭ ᱠᱮᱜᱼᱟ, ᱵᱩᱡᱷᱟᱹᱣ ᱥᱮ? ᱡᱚᱢ ᱦᱩᱭ ᱩᱛᱟᱹᱨ ᱟᱠᱟᱫ ᱵᱤᱱᱟ᱾ ᱵᱟᱥᱠᱮ ᱫᱟᱠᱟ ᱛᱟᱦᱮᱸ ᱠᱟᱱᱟ ᱟᱨ ᱚᱱᱟ ᱟᱹᱞᱩ ᱨᱟᱯᱟᱜ ᱛᱟᱦᱮᱸ ᱠᱟᱱᱟ᱾ ᱦᱳᱭ, ᱦᱳᱭ, ᱦᱚᱞᱟᱱᱟᱜ ᱥᱟᱨᱮᱡ, ᱦᱳᱭ, ᱦᱳᱭ᱾ ᱢᱤᱫ ᱠᱮᱪᱟᱜ ᱵᱤᱱ ᱧᱟᱢ ᱞᱮᱭᱟ, ᱚᱱᱟ ᱪᱮᱛᱟᱱ ᱨᱮ ᱪᱟᱹᱣᱠᱟᱹ ᱴᱷᱟᱨ ᱨᱮ ᱛᱟᱦᱮᱸ ᱠᱟᱱᱟ᱾ ᱟᱨ ᱱᱤᱛᱚᱜ ᱚᱠᱛᱚ ᱦᱩᱭᱱᱟ ᱵᱚᱥ ᱴᱟᱭᱤᱢ ᱠᱚ, ᱵᱩᱡᱷᱟᱹᱣ ᱥᱮ? ᱟᱫᱚ ᱵᱤᱱ ᱥᱮᱱ ᱩᱛᱟᱹᱨᱚᱜ ᱜᱮᱭᱟ ᱛᱚᱵᱮ ᱫᱚ᱾ ᱥᱮᱱᱚᱜ ᱟᱹᱞᱤᱧ᱾ ᱟᱨ ᱱᱚᱣᱟ ᱵᱮᱜᱽ ᱠᱚ ᱚᱠᱟ ᱠᱚᱨᱮ ᱦᱚᱞᱟ ᱵᱤᱱ ᱵᱟᱭ ᱞᱮᱜᱼᱟ, ᱫᱮ ᱚᱰᱚᱠ ᱵᱤᱱ ᱥᱮ᱾ ᱚ ᱦᱚᱸ, ᱮ ᱜᱳ! ᱮᱭᱟ ᱢᱟ, ᱢᱟ, ᱡᱟᱶᱟᱭ ᱚᱰᱚᱠ ᱩᱛᱟᱹᱨᱚᱜ ᱠᱟᱱᱟ᱾ ᱦᱟᱱᱛᱮ ᱨᱮ ᱮᱸᱜᱟᱛᱮ ᱵᱚᱥ ᱠᱚᱭ ᱯᱷᱮᱞ ᱮᱢᱟᱱ᱾ ᱫᱮ ᱛᱟᱞᱟᱝ ᱚᱰᱚᱠ ᱢᱮ᱾ ᱡᱟᱶᱟᱭᱮ ᱵᱤᱫᱟᱹᱭ ᱧᱚᱜ ᱠᱟᱭᱟ᱾ ᱦᱮᱸ? ᱡᱟᱶᱟᱭ, ᱠᱚᱭᱚᱜ ᱮ ᱵᱤᱱ ᱟᱢᱟᱭᱚ᱾ ᱠᱚᱭᱚᱜ ᱮ ᱵᱤᱱ ᱟᱢᱟᱭᱚ᱾ ᱛᱤᱱᱟᱹᱜ expert. Oh no! No, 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 no. ᱢᱟᱱᱮ ᱟᱹᱵᱤᱱ ᱟᱹᱣᱨᱤ ᱨᱮᱰᱤ ᱨᱮᱜᱮ ᱟᱢ ᱟᱭᱳ ᱫᱚ ᱯᱩᱨᱟᱹ ᱨᱮᱰᱤ᱾ ᱥᱮᱴᱮᱨ ᱩᱛᱟᱹᱨ ᱠᱮᱜᱼᱟᱭ ᱵᱚᱥ ᱥᱴᱮᱱᱰ᱾ ᱪᱟᱵᱟᱭ ᱛᱤᱧᱟᱹ ᱚᱱᱟ᱾ ᱢᱟᱱᱮ? ᱵᱮᱜᱽ ᱠᱚ ᱯᱩᱨᱟᱹ ᱨᱟᱛ ᱨᱟᱛ ᱜᱚᱦᱚᱲ ᱛᱮ ᱢᱟᱭ ᱪᱷᱤᱛᱤ ᱵᱤᱛᱤ ᱪᱟᱵᱟ ᱠᱮᱜᱼᱟᱭ᱾ ᱮᱴᱤᱮᱢ ᱠᱚ, ᱢᱩᱱᱤ ᱯᱚᱨᱥ ᱠᱚ ᱛᱟᱦᱮᱸ ᱠᱟᱱᱟ ᱚᱠᱟ ᱠᱚᱨᱮ ᱦᱟᱸᱜ ᱵᱩᱡᱩᱨ ᱟᱴᱮ ᱵᱮᱜᱽ ᱠᱚ ᱪᱤᱨᱟᱹ ᱪᱟᱵᱟ, ᱚᱱᱠᱟ ᱫᱚ ᱵᱟᱠᱚ ᱜᱚᱦᱚᱲᱟ, ᱚᱱᱟ ᱫᱚ ᱜᱚᱜ ᱵᱮᱜᱽ ᱠᱟᱱᱟ, ᱵᱩᱡᱷᱟᱹᱣ ᱥᱮ? ᱚᱱᱟ ᱫᱚ ᱛᱚᱵᱮ ᱵᱟᱠᱚ ᱜᱚᱦᱚᱲ᱾ ᱚᱱᱟ ᱫᱚ ᱜᱚᱦᱚᱲ ᱵᱮᱜᱽ ᱫᱚ ᱵᱷᱮᱜᱟᱨ ᱜᱮᱭᱟ, ᱱᱚᱣᱟ ᱫᱚ ᱜᱚᱜ ᱵᱮᱜᱽ ᱠᱟᱱᱟ᱾ ᱯᱷᱤᱞᱢ ᱠᱚᱨᱮ, ᱚᱱᱟ ᱴᱤᱵᱷᱤ ᱠᱚᱨᱮ ᱧᱮᱞ ᱠᱟᱜ ᱠᱚᱣᱟᱭ ᱜᱚᱦᱚᱲ ᱠᱚ᱾ ᱚᱱᱟ ᱵᱷᱤᱰᱤᱭᱳ ᱠᱚᱠᱚ ᱧᱮᱞ ᱧᱚᱜ ᱦᱚᱪᱚ ᱞᱤᱧᱟ᱾ ᱜᱚᱦᱚᱲ ᱠᱟᱜ ᱫᱚᱠᱚ᱾ ᱦᱩᱰᱤᱧ ᱢᱳᱵᱟᱭᱤᱞ ᱠᱚᱨᱮ᱾ ᱦᱳᱭ, ᱦᱳᱭ᱾ ᱚᱱᱟ ᱵᱮᱜᱽ ᱫᱚ ᱵᱷᱮᱜᱟᱨ ᱜᱮᱭᱟ, ᱱᱚᱣᱟ ᱫᱚ ᱵᱟᱝᱟ᱾ ᱪᱚᱞᱚ, ᱪᱚᱞᱚ, ᱞᱚᱜᱚᱱ, ᱵᱟᱝ ᱜᱟᱱᱚᱜᱼᱟ᱾ ᱦᱟᱲᱟᱢ ᱢᱮᱛᱟ ᱞᱤᱧᱟᱭ ᱦᱚᱞᱟ ᱠᱷᱟᱱ ᱫᱚ ᱵᱟᱡᱟᱨ ᱠᱷᱚᱱᱮ ᱦᱤᱡᱩᱜ ᱠᱟᱱᱟ᱾ ᱟᱨ ᱵᱟᱡᱟᱨ ᱦᱚᱲ ᱢᱟ ᱡᱚᱛᱚ ᱦᱚᱲ ᱜᱮᱠᱚ ᱜᱚᱦᱚᱲᱟ᱾ ᱮᱸᱜᱟᱛᱮ, ᱱᱚᱣᱟ ᱡᱮ ᱚᱠᱟ ᱞᱮᱠᱟᱱ ᱵᱮᱜᱽ ᱠᱟᱱᱟ, ᱵᱟᱞᱟ ᱜᱚᱦᱚᱲ ᱵᱟᱭ ᱜᱟᱱᱚᱜᱼᱟ᱾ ᱟᱢ ᱜᱚᱦᱚᱲ ᱯᱩᱴᱩᱨ ᱩᱛᱟᱹᱨ ᱢᱮ ᱛᱚ, ᱮᱸᱜᱟᱛᱮ ᱵᱤᱴᱤ ᱮᱸᱜᱟᱛ᱾ ᱮ, ᱦᱟᱯᱮ, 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 ᱛᱤᱸᱜᱩᱱ ᱢᱮ, ᱦᱟᱯᱮ᱾ ᱯᱚᱨᱥ ᱠᱚ, ᱢᱚᱱᱤ ᱯᱚᱨᱥ ᱠᱚ ᱚᱠᱟ ᱠᱚᱨᱮᱢ ᱧᱩᱨ ᱪᱟᱵᱟ ᱠᱮᱜᱼᱟ? ᱦᱟᱯᱮ, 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 ᱛᱤᱸᱜᱩᱱ ᱢᱮ, ᱛᱤᱸᱜᱩᱱ ᱢᱮ, ᱛᱤᱸᱜᱩᱱ, ᱛᱤᱸᱜᱩᱱ ᱢᱮ᱾ ᱪᱮᱫ ᱪᱤᱠᱟᱹᱭᱮᱱᱟ ᱡᱟᱶᱟᱭ? ᱪᱮᱫ ᱪᱤᱠᱟᱹᱭᱮᱱᱟ? ᱟᱹᱵᱤᱱ ᱪᱮᱫ ᱤᱧ ᱞᱟᱹᱭᱟ ᱭᱳ, ᱪᱮᱫ ᱟᱹᱵᱤᱱ ᱱᱚᱣᱟ ᱪᱮᱫ ᱠᱟᱱᱟ ᱵᱤᱱ ᱵᱟᱲᱟᱭᱟ? ᱚᱱᱟ ᱫᱚ ᱯᱩᱥ ᱠᱟᱱᱟ ᱵᱟᱵᱩ᱾ ᱟᱨᱮ ᱯᱩᱭᱥᱟᱹ ᱠᱚ ᱫᱚᱦᱚᱭᱟ᱾ ᱯᱩᱭᱥᱟᱹ ᱠᱚ ᱫᱚᱦᱚᱭᱟ, ᱱᱚᱜᱼᱚᱭ ᱯᱩᱭᱥᱟᱹ ᱢᱮᱱᱟᱜᱼᱟ᱾ ᱵᱟᱰᱟᱭ ᱜᱮᱭᱟ ᱚᱱᱟ ᱠᱟᱛᱷᱟ ᱠᱚᱫᱚ᱾ ᱟᱫᱚ ᱯᱩᱭᱥᱟᱹ ᱢᱮᱱᱟᱜᱼᱟ, ᱟᱹᱵᱤᱱ ᱦᱟᱱᱛᱮ ᱨᱮᱵᱤᱱ ᱵᱩᱡᱩᱨ ᱦᱚᱴᱚ ᱠᱟᱜᱼᱟ ᱱᱚᱣᱟ ᱢᱟ᱾ ᱟᱪᱪᱷᱟ, ᱱᱚᱣᱟ ᱪᱮᱫ ᱠᱟᱱᱟ ᱵᱤᱱ ᱵᱟᱲᱟᱭᱟ? ᱱᱚᱜᱼᱚᱭ ᱱᱚᱣᱟ, ᱱᱚᱜᱼᱚᱭ ᱱᱚᱣᱟ᱾ ᱚᱱᱟ ᱫᱚ ᱢᱳᱵᱟᱭᱤᱞ ᱯᱷᱳᱱ ᱥᱮ? ᱢᱳᱵᱟᱭᱤᱞ ᱯᱷᱳᱱ ᱫᱚ ᱵᱟᱝᱟ, ᱱᱚᱣᱟ ᱫᱚ ᱟᱫᱷᱟᱨ ᱠᱟᱨᱰ ᱠᱟᱱᱟ᱾ ᱚ ᱦᱚᱸ᱾ ᱟᱫᱷᱟᱨ ᱠᱟᱨᱰ, ᱟᱫᱷᱟᱨ ᱠᱟᱨᱰ ᱠᱚ ᱦᱟᱱᱮ ᱦᱟᱱᱛᱮ ᱨᱮ ᱵᱩᱡᱩᱨ ᱛᱟᱦᱮᱸ ᱠᱟᱱᱟ᱾ ᱟᱫᱷᱟᱨ ᱠᱟᱨᱰ ᱜᱮ, ᱟᱫᱷᱟᱨ ᱠᱟᱨᱰ᱾ ᱱᱚᱣᱟ ᱨᱮ ᱮᱴᱤᱮᱢ ᱠᱚ ᱦᱮᱱᱟᱜ ᱛᱤᱧᱟ, ᱮᱴᱤᱮᱢ᱾ ATM ᱫᱚ ᱪᱮᱠᱟᱭ ᱛᱮ? ATM ᱫᱚ ᱟᱢ ᱵᱟᱰᱟᱭ ᱛᱟᱞᱟᱝ ᱟᱢ ᱪᱮᱫ ᱠᱟᱱᱟ ATM? ᱟᱫᱚ ᱵᱟᱹᱧ ᱵᱟᱰᱟᱭᱟ, ᱤᱧ ᱢᱟ ᱵᱟᱹᱧ ᱵᱟᱰᱟᱭᱟ᱾ ATM ᱫᱚ ᱪᱮᱫ ᱠᱟᱱᱟ ᱵᱟᱵᱟ? ᱯᱟᱹᱥ ᱵᱩᱦᱤᱧ ᱵᱟᱰᱟᱭᱟ, ᱡᱟᱦᱟᱸ ᱯᱟᱹᱥ ᱵᱩᱦᱤ᱾ ᱯᱟᱹᱥ ᱵᱩᱦᱤ ᱫᱚ ᱵᱟᱝᱟ, ᱚᱱᱟ ᱫᱚ ᱵᱮᱝᱠ ᱮᱠᱟᱣᱩᱱᱴ, ᱵᱩᱡᱷᱟᱹᱣ ᱥᱮ? ᱚᱱᱟ ᱫᱚ ᱯᱟᱥ ᱵᱩᱦᱤ ᱠᱚ ᱢᱮᱛᱟᱜᱼᱟ, ᱵᱩᱡᱷᱟᱹᱣ? ᱯᱟᱥ ᱵᱩᱦᱤ᱾ ᱪᱮᱫ ᱵᱤᱱ ᱯᱟᱱᱛᱮ? ᱦᱮᱸ, ᱡᱟᱶᱟᱭ, ᱡᱚᱛᱚᱣᱟᱜ ᱵᱤᱱ ᱧᱟᱢ ᱛᱟᱨᱟ ᱠᱮᱭᱟ ᱦᱚᱨ ᱨᱮ᱾ ᱦᱮᱸ᱾ ᱟᱹᱞᱤᱧ ᱢᱟ ᱦᱟᱲᱟᱢ ᱦᱚᱲ ᱞᱤᱧ ᱛᱟᱭᱱᱚᱢ ᱟᱠᱟᱱᱟ᱾ ᱦᱮᱸ᱾ ᱛᱮᱜᱚ ᱪᱟᱠᱟ ᱫᱚ ᱚᱠᱟᱨᱮ ᱢᱟᱥᱮᱢ ᱵᱩᱡᱩᱨ ᱠᱮᱭᱟ? ᱢᱤᱫ ᱦᱚᱯᱚᱱ ᱮᱢᱟᱢᱟ ᱧᱮᱞᱟᱢ ᱱᱟ᱾ ᱦᱟᱯᱮ, ᱦᱟᱯᱮ, ᱦᱟᱯᱮ᱾ ᱮᱜᱚ, ᱥᱟᱹᱨᱤ ᱪᱟᱠᱟ ᱫᱚ ᱢᱮᱱᱟᱢ, ᱤᱧ ᱢᱟ ᱵᱟᱹᱧ ᱱᱤᱛᱚᱜ ᱧᱟᱢ ᱡᱟᱶᱟᱭ ᱪᱮᱫ ᱞᱮᱠᱟᱛᱮ ᱢᱟᱥᱮ ᱜᱚᱦᱟᱭ ᱥᱮᱴᱮᱨᱟ? ᱮᱜᱚ, ᱚᱱᱟ ᱫᱚ ᱤᱧ ᱫᱚ ᱵᱟᱹᱧ ᱧᱟᱢ ᱟᱠᱟᱫᱼᱟ, ᱡᱟᱶᱟᱭ, ᱤᱧ ᱫᱚ ᱵᱟᱹᱧ ᱟᱫ ᱟᱠᱟᱫᱼᱟ᱾ ᱟᱸᱡᱚᱢ ᱵᱤᱱ, ᱟᱸᱡᱚᱢ ᱵᱤᱱ᱾ ᱟᱢ ᱵᱟᱵᱟ ᱵᱩᱡᱷᱟᱹᱣ ᱟᱭ ᱢᱮ, ᱤᱧ ᱫᱚ ᱵᱟᱹᱧ ᱟᱫ ᱟᱠᱟᱫᱼᱟ᱾ ᱱᱚᱣᱟ ᱡᱷᱩᱞᱟᱹ ᱨᱮᱫᱚ, ᱱᱚᱣᱟ ᱵᱮᱜᱽ ᱨᱮᱫᱚ ᱪᱟᱠᱟ ᱫᱚ ᱵᱟᱹᱱᱩᱜᱼᱟ᱾ ᱚᱱᱟ ᱪᱟᱠᱟ ᱚᱠᱟᱨᱮ ᱛᱟᱦᱮᱱ ᱫᱚ, ᱚᱱᱟ ᱫᱚ ᱢᱟᱨᱟᱝ ᱢᱟᱨᱟᱝ ᱵᱮᱜᱽ, ᱱᱚᱣᱟ ᱫᱚᱠᱚ ᱜᱚᱜᱟ᱾ ᱱᱚᱰᱮ ᱟᱲᱟᱜ ᱵᱤᱱ ᱥᱮ᱾ ᱵᱟᱵᱮᱨ ᱠᱚᱛᱮ ᱠᱤᱱ ᱛᱚᱞ ᱠᱮᱜᱼᱟ᱾ ᱱᱚᱣᱟ ᱨᱟᱲᱟᱭ ᱵᱤᱱ᱾ ᱨᱟᱲᱟᱭ ᱵᱤᱱ ᱱᱚᱣᱟ, ᱦᱮᱸ, ᱨᱟᱲᱟᱭ ᱵᱤᱱ᱾ ᱢᱟ, ᱢᱟ, ᱨᱟᱲᱟᱭ ᱢᱮ᱾ ᱱᱚᱣᱟ ᱫᱚᱠᱚ ᱜᱚᱜᱟ᱾ ᱦᱚᱞᱟ ᱡᱮ ᱜᱚᱜ ᱠᱟᱛᱮ ᱡᱟᱦᱟᱸ ᱞᱮᱠᱟ ᱵᱟᱹᱧ ᱦᱮᱡ ᱮᱱᱟ, ᱦᱳᱭ, ᱦᱳᱭ, ᱚᱱᱠᱟ ᱠᱚ ᱜᱚᱜᱟ᱾ ᱱᱚᱣᱟ ᱨᱮᱫᱚ ᱪᱟᱠᱟ ᱫᱚ ᱵᱟᱹᱱᱩᱜᱼᱟ᱾ ᱦᱮᱸ, ᱡᱟᱶᱟᱭ ᱵᱟᱹᱞᱤᱧ ᱞᱟᱭ ᱞᱮᱫᱟ ᱠᱟᱱ ᱫᱚ᱾ ᱟᱫᱚ ᱜᱚ, ᱟᱢᱟᱭ ᱦᱚᱸ ᱵᱩᱰᱷᱤ ᱮᱨᱟ ᱦᱚᱲ᱾ ᱱᱩᱭ ᱫᱚ ᱱᱟᱜ ᱫᱤᱯᱤᱞ ᱫᱚ ᱫᱟᱲᱮᱭᱟᱜ ᱠᱟᱱᱟ ᱛᱚᱵᱮ ᱛᱚ᱾ ᱤᱥ᱾ ᱚᱱᱟ ᱠᱷᱟᱹᱛᱤᱨ ᱥᱚᱡᱷᱮ ᱱᱚᱣᱟ ᱫᱚ ᱜᱚᱦᱚᱲ ᱱᱚᱣᱟ ᱠᱮᱜᱼᱟ᱾ ᱱᱚᱛᱮ ᱫᱚ ᱚᱠᱟ ᱥᱮᱱ ᱛᱮ? ᱱᱚᱣᱟ ᱦᱚᱨ ᱛᱮᱫᱚ ᱚᱠᱟ ᱥᱮᱱ? ᱮ ᱡᱟᱶᱟᱭ, ᱱᱚᱣᱟ ᱫᱚ ᱵᱟᱹᱫᱮᱢ ᱯᱟᱨᱚᱢ ᱞᱮᱠᱷᱟᱱ ᱜᱮ ᱵᱚᱥ ᱥᱴᱮᱱᱰ ᱧᱮᱞᱚᱜ ᱠᱟᱱ ᱫᱚ ᱚᱱᱮ᱾ ᱚᱱᱮ, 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 ᱚ, ᱚᱱᱮ ᱜᱟᱰᱟ ᱵᱟᱵᱟ ᱱᱚᱝᱠᱟ, ᱧᱮᱞᱚᱜ ᱠᱟᱱᱟ᱾ ᱱᱚᱝᱠᱟ ᱛᱮᱦᱚᱸ ᱦᱚᱨ ᱦᱮᱱᱟᱜᱼᱟ? ᱦᱮᱸ, ᱱᱚᱣᱟ ᱥᱩᱨ ᱫᱷᱟᱨᱟ᱾ ᱦᱚᱞᱟ ᱫᱚ ᱚᱱᱮ ᱡᱮᱞᱤᱧ ᱞᱟᱹᱭᱮᱫᱼᱟ, ᱦᱮᱸ᱾ ᱚᱱᱮ ᱡᱮ ᱵᱟᱹᱫᱽ ᱧᱮᱞᱚᱜ ᱠᱟᱱ ᱫᱚ, ᱚᱱᱟ ᱵᱟᱹᱫᱮᱢ ᱯᱟᱨᱚᱢ ᱞᱮᱠᱷᱟᱱ ᱜᱮ ᱵᱚᱥ ᱥᱴᱮᱱᱰ ᱧᱮᱞᱚᱜ ᱠᱟᱱᱟ᱾ ᱦᱳᱭ, ᱦᱳᱭ, ᱟᱫᱚ ᱦᱳᱭ᱾ ᱤᱧ ᱢᱟ ᱵᱮᱪᱟᱨᱟ ᱠᱷᱚᱱ ᱛᱟᱲᱟᱢ ᱦᱚᱸ ᱵᱟᱹᱧ ᱫᱟᱲᱮᱭᱟᱜᱼᱟ᱾ ᱟᱫᱚ ᱟᱛᱨᱟ ᱠᱷᱟᱹᱛᱤᱨ ᱱᱚᱝᱠᱟ ᱛᱤᱧ ᱜᱚᱦᱚᱲ ᱟᱹᱜᱩᱭᱮᱫᱼᱟ᱾ ᱢᱟᱲᱟᱝ ᱨᱮᱵᱤᱱ ᱢᱟᱲᱟᱝ ᱦᱮᱡ ᱟᱠᱟᱱᱟ ᱵᱟ? ᱤᱧ ᱫᱚ ᱦᱚᱞᱟ ᱫᱚ ᱦᱟᱱᱟ ᱦᱚᱨ ᱛᱤᱧ ᱦᱮᱡ ᱟᱠᱟᱱᱟ᱾ ᱦᱟᱱᱟ ᱦᱚᱨ ᱛᱮᱫᱚ ᱟᱹᱪᱩᱨ ᱠᱟᱛᱮᱱ ᱵᱟᱵᱟ ᱦᱳᱭ, ᱦᱳᱭ᱾ ᱦᱩᱭᱩᱜᱼᱟ᱾ ᱦᱳᱭ᱾ ᱦᱮᱸ, ᱱᱚᱰᱮ ᱫᱚ ᱵᱟᱹᱫᱮᱢ ᱯᱟᱨᱚᱢ ᱞᱮᱠᱷᱟᱱ ᱜᱮ ᱚᱸᱰᱮ ᱜᱟᱰᱟ ᱧᱮᱞᱚᱜ ᱠᱟᱱᱟ᱾ ᱵᱟᱨ ᱴᱟᱸᱰᱟ ᱜᱟᱰᱟ ᱯᱷᱟᱸᱰᱟ ᱞᱮᱠᱷᱟᱱ ᱜᱮᱢ ᱥᱮᱴᱮᱨᱟ᱾ ᱵᱷᱟᱹᱜᱤᱧ ᱦᱮᱡ ᱮᱱ ᱛᱮ ᱥᱮ, ᱵᱟᱠᱷᱟᱡ ᱢᱟ ᱚᱱᱟ ᱜᱟᱰᱟ ᱨᱮ ᱚᱠᱟ ᱞᱮᱠᱟ ᱵᱤᱱ ᱯᱟᱨᱚᱢ ᱠᱮᱭᱟ? ᱱᱚᱣᱟ ᱢᱟ ᱪᱟᱠᱟ ᱵᱤᱱ ᱵᱟᱲᱟᱭᱟ ᱢᱮᱱᱟᱜᱼᱟ, ᱯᱟᱞᱮ ᱯᱟᱭᱨᱟ ᱯᱟᱨᱚᱢ ᱠᱚᱜᱼᱟ ᱵᱟ, ᱜᱚᱦᱚᱲ ᱤᱫᱤ ᱠᱮᱭᱟ ᱵᱤᱱ ᱵᱟ᱾ ᱟᱫᱚ ᱡᱟᱶᱟᱭ, ᱵᱷᱩᱞ ᱫᱚ ᱟᱹᱵᱤᱱᱟᱜ ᱜᱮᱞᱤᱧ ᱢᱮᱱᱟ᱾ ᱪᱮᱫᱟᱜ? ᱟᱨ ᱵᱮᱥ ᱴᱷᱤᱠ ᱱᱚᱣᱟ ᱥᱟᱢᱟᱱ ᱠᱚᱫᱚ ᱵᱷᱤᱛᱤᱨ ᱨᱮ ᱯᱚᱠᱮᱴ ᱨᱮᱵᱤᱱ ᱥᱟᱢᱵᱟᱣᱟ᱾ ᱵᱷᱤᱛᱤᱨ ᱯᱚᱠᱮᱴ ᱱᱚᱣᱟ ᱜᱚᱦᱚᱲ ᱠᱟᱛᱷᱟ ᱵᱟᱝᱟ ᱥᱮ, ᱟᱹᱵᱤᱱ ᱫᱟᱜ ᱠᱚᱨᱮ ᱵᱤᱱ ᱜᱚᱦᱚᱲ ᱠᱮᱭᱟ ᱱᱚᱰᱮ᱾ ᱟᱹᱞᱤᱧ ᱫᱚᱞᱤᱧ ᱵᱟᱲᱟᱭᱟ ᱚᱱᱟ ᱫᱚ ᱪᱟᱠᱟ ᱛᱟᱦᱮᱱᱟ, ᱚᱱᱟ ᱫᱚ ᱵᱟᱹᱞᱤᱧ ᱧᱟᱢᱮᱫ, ᱪᱟᱠᱟ ᱵᱟᱹᱞᱤᱧ ᱚᱠᱟ ᱨᱮᱵᱤᱱ ᱧᱮᱞ ᱠᱮᱜᱼᱟ ᱪᱟᱠᱟ ᱛᱟᱦᱮᱸ? ᱵᱷᱤᱰᱤᱭᱳ ᱨᱮ? ᱦᱳᱭ, ᱦᱳᱭ, ᱩᱱᱠᱩ ᱡᱮ ᱜᱚᱲᱚᱢ ᱜᱤᱫᱽᱨᱟᱹ ᱠᱚᱠᱚ ᱫᱮᱠᱷᱟᱣ ᱩᱱᱠᱩ ᱠᱚᱠᱚ ᱫᱮᱠᱷᱟᱣ᱾ ᱦᱳᱭ, ᱦᱳᱭ᱾ ᱚᱱᱟ ᱨᱮᱵᱤᱱ ᱧᱮᱞ ᱠᱟᱜᱼᱟ, ᱜᱚᱦᱚᱲ ᱟᱠᱚ ᱵᱟ? ᱜᱚᱦᱚᱲ ᱟᱹᱪᱩᱨᱟ ᱟᱫᱚ ᱚᱱᱟ ᱦᱮᱱᱰᱮᱞ ᱵᱟᱹᱱᱩᱜ ᱠᱷᱟᱱ ᱵᱤᱱ ᱞᱟᱹᱭᱮᱜᱼᱟ, ᱵᱟᱵᱮᱨ ᱛᱟᱱᱟᱜ ᱛᱚᱞ ᱦᱩᱭᱩᱜᱼᱟ ᱵᱟ? ᱡᱟᱦᱟᱱᱟᱜ ᱛᱮᱜᱮ ᱜᱚᱦᱚᱲ ᱞᱮᱠᱷᱟᱱ ᱦᱩᱭᱱᱟ᱾ ᱴᱷᱤᱠ ᱜᱮᱭᱟ, ᱴᱷᱤᱠ ᱜᱮᱭᱟ᱾ ᱟᱫᱚ ᱵᱟᱹᱲᱛᱤ ᱵᱟᱝ ᱚᱠᱛᱚ ᱠᱚ ᱯᱚᱞᱚᱢᱚᱜ ᱠᱟᱱᱟ, ᱵᱩᱡᱷᱟᱹᱣ᱾ ᱟᱫᱚ ᱱᱚᱜᱼᱚᱭ ᱱᱮᱜᱼᱮ ᱱᱤᱭᱟᱹ ᱜᱮ ᱢᱩᱪᱟᱹᱫ ᱧᱮᱯᱮᱞ᱾ ᱟᱫᱚ ᱟᱞᱚᱵᱤᱱ ᱥᱮᱱᱚᱜᱼᱟ ᱟᱹᱵᱤᱱ, ᱩᱱᱟᱹᱜ ᱟᱞᱚᱵᱤᱱ ᱠᱚᱥᱴᱚ᱾ ᱜᱟᱰᱟ ᱞᱤᱧ ᱯᱟᱨᱚᱢ ᱵᱟᱝᱟ, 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 ᱟᱹᱵᱤᱱ ᱯᱟᱨᱚᱢ ᱟᱨᱦᱚᱸ ᱵᱤᱱ ᱨᱩᱣᱟᱹᱲ ᱫᱟᱲᱮᱭᱟᱜᱼᱟ᱾ ᱨᱩᱣᱟᱹᱲ ᱫᱟᱲᱮᱭᱟᱜᱼᱟ ᱵᱤᱱ ᱥᱮ ᱵᱟᱝ? ᱵᱟᱝᱟ, ᱵᱟᱝᱟ, ᱟᱹᱞᱤᱧ ᱮᱠᱞᱟ ᱞᱤᱧ ᱥᱮᱱᱚᱜ ᱠᱟᱱᱟ᱾ ᱢᱤᱫᱴᱟᱝ ᱠᱟᱹᱢᱤ ᱵᱤᱱ, ᱦᱮᱸ? ᱟᱫᱚ ᱱᱤᱛ ᱨᱮᱫᱚ ᱦᱟᱸᱜ ᱵᱟᱹᱞᱤᱧ ᱦᱤᱡᱩᱜᱼᱟ, ᱛᱤᱥ ᱞᱤᱧ ᱨᱩᱣᱟᱹᱲᱟ ᱦᱟᱸᱜ, ᱵᱩᱡᱷᱟᱹᱣ ᱥᱮ, ᱦᱟᱭᱫᱨᱟᱵᱟᱫᱽ, ᱩᱱ ᱡᱚᱠᱷᱟᱜ ᱦᱟᱸᱜ ᱞᱤᱧ ᱫᱩᱥᱨᱟᱹ ᱞᱤᱧ ᱵᱚᱞᱚ ᱩᱛᱟᱹᱨᱚᱜᱼᱟ᱾ ᱚᱠᱚᱭᱟᱜ ᱵᱟᱹᱫᱽ ᱵᱤᱱ ᱨᱩᱣᱟᱹᱲᱟ ᱡᱟᱶᱟᱭ? ᱟᱨ ᱫᱩᱥᱨᱟᱹ ᱵᱟᱹᱞᱤᱧ ᱟᱸᱡᱚᱢ ᱞᱮᱜᱼᱟ᱾ ᱦᱟᱭᱫᱨᱟᱵᱟᱫᱽ ᱠᱟᱹᱢᱤ᱾ ᱦᱟᱭᱫᱨᱟ ᱦᱟᱲᱟᱢᱟᱜ ᱠᱟᱹᱢᱤ᱾ ᱮᱜᱳ ᱠᱟᱹᱢᱤ, ᱠᱟᱹᱢᱤ, ᱵᱟᱦᱨᱮ ᱫᱤᱥᱚᱢ ᱠᱟᱹᱢᱤ᱾ ᱡᱟᱶᱟᱭ ᱫᱚ ᱟᱨᱚ ᱵᱟᱦᱨᱮ ᱫᱤᱥᱚᱢ ᱠᱟᱹᱢᱤ ᱫᱚ᱾ ᱮ ᱡᱟᱶᱟᱭ, ᱟᱸᱡᱚᱢᱮᱜᱼᱟ ᱵᱤᱱ? ᱦᱮᱸ᱾ ᱡᱚᱠᱷᱚᱱ ᱟᱹᱵᱤᱱ ᱦᱟᱭᱫᱨᱟ ᱠᱟᱹᱢᱤ ᱵᱤᱱ ᱪᱟᱞᱟᱜ ᱫᱚ, ᱦᱮᱸ᱾ ᱦᱚᱯᱚᱱ ᱮᱨᱟᱧ ᱥᱟᱶᱛᱮ ᱟᱹᱜᱩ ᱛᱚᱨᱟᱭ ᱵᱤᱱ᱾ ᱴᱷᱤᱠ ᱜᱮᱭᱟ, ᱮᱱ ᱦᱤᱞᱳᱜ ᱞᱤᱧ 3 ᱠᱤᱞᱳ ᱜᱟᱱ ᱥᱩᱠᱨᱤ ᱡᱤᱞ ᱵᱚ ᱵᱟᱝᱟ, ᱵᱟᱝᱟ, ᱵᱟᱝᱟ᱾ ᱥᱩᱠᱨᱤ ᱡᱤᱞ ᱫᱚ ᱵᱟᱵᱚᱱ ᱡᱚᱢᱟ, ᱦᱚᱞᱟ ᱞᱤᱧ ᱡᱚᱢ ᱠᱮᱜᱼᱟ ᱟᱹᱰᱤ ᱜᱟᱱ᱾ ᱟᱹᱰᱤ ᱜᱟᱱ ᱡᱤᱞ ᱞᱤᱧ ᱡᱚᱢ ᱠᱮᱜᱼᱟ, ᱵᱩᱡᱷᱟᱹᱣ᱾ ᱵᱟᱝᱟ, ᱵᱟᱝᱟ, ᱟᱫᱚ ᱡᱤᱞ ᱠᱚ ᱵᱟᱝ ᱡᱚᱢ ᱦᱩᱭᱩᱜᱼᱟ, ᱴᱷᱤᱠ ᱜᱮᱭᱟ᱾ ᱴᱷᱤᱠ ᱜᱮᱭᱟ, ᱦᱟᱭᱫᱨᱟᱵᱟᱫᱽ ᱠᱟᱹᱢᱤ ᱦᱤᱞᱳᱜ ᱦᱟᱸᱜ ᱞᱤᱧ ᱵᱚᱞᱚ ᱛᱚᱨᱟᱜᱼᱟ, ᱦᱳᱭ ᱱᱟ? ᱦᱚᱯᱚᱱ ᱮᱨᱟᱧ ᱫᱚ ᱟᱹᱜᱩ ᱛᱚᱨᱟᱭ ᱵᱤᱱ᱾ ᱱᱤᱦᱟᱹᱛᱤ, ᱱᱤᱦᱟᱹᱛᱤ᱾ ᱠᱟᱱᱮ ᱠᱟᱱ ᱞᱤᱧ ᱢᱮᱛᱟᱵᱤᱱ ᱠᱟᱱᱟ᱾ ᱦᱳᱭ, ᱢᱟ, ᱱᱚᱰᱮ ᱜᱮ ᱢᱟ᱾ ᱦᱳᱭ, ᱦᱳᱭ, ᱢᱟ᱾ ᱦᱳᱭ, ᱢᱟ, ᱴᱷᱤᱠ ᱜᱮᱭᱟ, ᱵᱟᱵᱟ, ᱢᱟ᱾ ᱦᱳᱭ, ᱢᱟ᱾ ᱴᱷᱤᱠ ᱜᱮᱭᱟ, ᱴᱷᱤᱠ ᱜᱮᱭᱟ, ᱢᱟ, ᱦᱮᱸ᱾ ᱢᱟ ᱛᱚᱵᱮ ᱡᱟᱶᱟᱭ ᱢᱟ᱾ ᱤᱱᱠᱟᱹ ᱜᱮ, ᱦᱮᱸ? ᱦᱮᱸ, ᱢᱟ᱾ ᱵᱮᱥ ᱨᱮ ᱨᱩᱣᱟᱹᱲ ᱵᱤᱱ᱾ ᱦᱳᱭ, ᱵᱮᱥ ᱛᱮᱜᱮ ᱞᱤᱧ ᱨᱩᱣᱟᱹᱲ ᱠᱟᱱᱟ᱾ ᱫᱮᱞᱟ, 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 ᱪᱚᱞᱚ ᱥᱮ ᱢᱟᱲᱟᱝ ᱢᱟ᱾ ᱮᱱᱛᱮ ᱵᱩᱰᱷᱤ ᱮᱨᱟ ᱦᱚᱲ ᱵᱟᱢ ᱛᱟᱲᱟᱢ ᱫᱟᱲᱮᱭᱟᱜᱼᱟ ᱵᱮᱪᱟᱨᱟ ᱦᱚᱲ᱾ ᱢᱟ ᱡᱟᱶᱟᱭ ᱢᱟ, ᱦᱮᱸ, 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 ᱢᱟ, ᱦᱮᱸ, ᱞᱤᱧ ᱨᱩᱣᱟᱹᱲ ᱠᱟᱱᱟ ᱟᱹᱞᱤᱧ ᱫᱚ᱾ ᱵᱟᱯ ᱨᱮ, ᱱᱟᱹᱭᱦᱟᱹᱨ ᱨᱮᱱᱟᱜ ᱴᱮᱱᱥᱚᱱ ᱱᱩᱱᱟᱹᱜ ᱰᱷᱮᱨᱟ ᱢᱮᱱᱛᱮ ᱢᱟᱹᱞᱩᱢ ᱵᱟᱝ ᱛᱟᱦᱮᱸ ᱠᱟᱱᱟ᱾ ᱡᱩᱫᱤᱧ ᱵᱟᱲᱟᱭ ᱠᱮᱭᱟ ᱱᱚᱝᱠᱟ ᱴᱮᱱᱥᱚᱱ ᱧᱟᱢᱚᱜᱼᱟ, ᱛᱚᱵᱮ ᱫᱚ ᱦᱟᱭᱫᱨᱟᱵᱟᱫᱽ ᱠᱷᱚᱡ ᱥᱤᱫᱷᱟᱹ ᱟᱞᱮ ᱚᱲᱟᱜ ᱛᱮᱜᱤᱧ ᱥᱮᱱ ᱠᱚᱜᱼᱟ ᱦᱩᱱᱟᱹᱝ᱾ ᱱᱚᱛᱮ ᱫᱚ ᱱᱟᱹᱭᱦᱟᱹᱨ ᱥᱮᱱ ᱫᱚ ᱛᱤᱥ ᱨᱮᱦᱚᱸ ᱵᱟᱹᱧ ᱯᱟᱨᱚᱢ ᱠᱚᱜᱼᱟ᱾ ᱡᱟᱦᱟᱸ ᱟᱠᱟᱱ ᱜᱮ ᱴᱮᱱᱥᱚᱱ ᱢᱟᱧ ᱧᱟᱢ ᱠᱟᱜᱼᱟ, ᱦᱟᱯᱮᱧ ᱪᱟᱞᱟᱣ ᱞᱮᱱ ᱜᱮ, ᱵᱟᱠᱷᱟᱡ ᱵᱚᱥ ᱠᱚᱧ ᱯᱷᱮᱞᱚᱜᱼᱟ ᱦᱟᱸᱜ᱾